ᱱᱤᱭᱳᱜᱽ ᱥᱟᱶᱛᱮ 12 ᱫᱚᱯᱷᱟ ᱫᱟᱹᱵᱤ ᱟᱛᱮ ᱢᱟᱫᱽᱨᱟᱥᱟ ᱥᱟᱨᱵᱷᱤᱥ ᱠᱚᱢᱤᱥᱚᱱ ᱯᱟᱥ ᱟᱠᱟᱫ ᱪᱟᱹᱠᱨᱤ ᱯᱨᱟᱨᱛᱷᱤ ᱠᱚ ᱥᱚᱞᱴ ᱞᱮᱠ ᱥᱤᱴᱤ ᱥᱮᱱᱴᱟᱨ ᱥᱩᱨ ᱨᱮ ᱫᱷᱚᱨᱱᱟ ᱨᱮᱠᱚ ᱫᱩᱲᱩᱵ ᱟᱠᱟᱱᱟ ᱛᱮᱦᱮᱧ᱾ ᱛᱮᱦᱮᱧ ᱩᱱᱠᱩᱣᱟᱜ ᱫᱷᱚᱨᱱᱟ ᱢᱚᱧᱪᱚ ᱨᱮ ᱪᱟᱞᱟᱣ ᱞᱮᱱ ᱛᱟᱦᱮᱱᱮ ᱳᱭᱮᱥᱴ ᱵᱮᱝᱜᱚᱞ ᱯᱨᱚᱫᱮᱥ ᱠᱚᱝᱜᱨᱮᱥ ᱠᱚᱢᱤᱴᱤ ᱨᱮᱱ ᱯᱨᱮᱥᱤᱰᱮᱱᱴ ᱚᱫᱷᱤᱨ ᱨᱚᱧᱡᱚᱱ ᱪᱳᱣᱫᱷᱩᱨᱤ᱾ ᱪᱟᱹᱠᱨᱤ ᱯᱨᱟᱨᱛᱷᱤ ᱠᱚ ᱥᱟᱶᱛᱮᱭ ᱨᱚᱯᱚᱲ ᱟᱠᱟᱱᱟ ᱩᱱᱤ ᱟᱨ ᱩᱱᱠᱩ ᱜᱚᱲᱚ ᱮᱢᱚᱜ ᱨᱮᱱᱟᱜ ᱠᱟᱛᱷᱟ ᱦᱚᱸᱭ ᱞᱟᱹᱭ ᱟᱠᱟᱫᱟ᱾ ᱨᱤᱠᱨᱩᱴᱢᱮᱱᱴ ᱨᱮᱱᱟᱜ ᱫᱟᱹᱵᱤ ᱟᱛᱮ ᱢᱟᱫᱽᱨᱟᱥᱟ ᱥᱟᱨᱵᱷᱤᱥ ᱠᱚᱢᱤᱥᱚᱱ ᱯᱟᱥ ᱟᱠᱟᱫ ᱪᱟᱹᱠᱨᱤ ᱯᱨᱟᱨᱛᱷᱤ ᱠᱚ ᱛᱮᱦᱮᱧ ᱥᱚᱞᱴ ᱞᱮᱠ ᱥᱤᱴᱤ ᱥᱮᱱᱴᱟᱨ ᱥᱩᱨ ᱨᱮ ᱫᱷᱚᱨᱱᱟ ᱨᱮᱠᱚ ᱫᱩᱲᱩᱵ ᱟᱠᱟᱱᱟ᱾ ᱛᱮᱦᱮᱧ ᱩᱱᱠᱩᱣᱟᱜ ᱫᱷᱚᱨᱱᱟ ᱨᱮᱱᱟᱜ 19 ᱟᱱᱟᱜ ᱫᱤᱱ ᱠᱟᱱᱟ᱾ ᱰᱟᱦᱟᱨ ᱫᱷᱟᱨᱮ ᱨᱮ ᱯᱷᱩᱴᱯᱟᱛ ᱨᱮ ᱫᱩᱲᱩᱵ ᱠᱟᱛᱮ ᱛᱷᱟᱹᱨᱤ ᱨᱩ ᱠᱟᱛᱮ ᱦᱩᱞᱥᱟᱹᱭ ᱠᱚ ᱥᱚᱫᱚᱨ ᱮᱫᱟ ᱩᱱᱠᱩ᱾ ᱟᱨ ᱛᱮᱦᱮᱧ ᱩᱱᱠᱩᱣᱟᱜ ᱫᱷᱚᱨᱱᱟ ᱢᱚᱧᱪᱚ ᱨᱮ ᱥᱮᱴᱮᱨ ᱞᱮᱱᱟᱭ ᱠᱚᱝᱜᱨᱮᱥ ᱨᱮᱱ ᱢᱟᱨᱟᱝ ᱟᱹᱜᱩᱣᱟᱱ ᱚᱫᱷᱤᱨ ᱨᱚᱧᱡᱚᱱ ᱪᱳᱣᱫᱷᱩᱨᱤ᱾ ᱩᱱᱤ ᱛᱮᱦᱮᱧ ᱪᱟᱹᱠᱨᱤ ᱯᱨᱟᱨᱛᱷᱤ ᱠᱚ ᱥᱟᱶᱛᱮ ᱨᱚᱯᱚᱲ ᱟᱠᱟᱱᱟ ᱟᱨ ᱩᱱᱠᱩ ᱜᱚᱲᱚ ᱮᱢ ᱨᱮᱱᱟᱜ ᱠᱟᱛᱷᱟ ᱦᱚᱸᱭ ᱢᱮᱛᱟ ᱟᱠᱟᱫ ᱠᱚᱣᱟ᱾ ᱦᱩᱞᱥᱟᱹᱭᱮᱫ ᱠᱟᱱ ᱦᱚᱲ ᱠᱚᱣᱟᱜ ᱫᱟᱹᱵᱤ, 2014 ᱥᱟᱞ ᱨᱮᱱᱟᱜ ᱢᱟᱫᱽᱨᱟᱥᱟ ᱥᱟᱨᱵᱷᱤᱥ ᱠᱚᱢᱤᱥᱚᱱ ᱵᱤᱰᱟᱹᱣ ᱠᱚ ᱮᱢ ᱞᱮᱫᱟ ᱩᱱᱠᱩ᱾ ᱟᱨ 2016 ᱥᱟᱹᱦᱤᱛ ᱨᱮ ᱢᱤᱫᱴᱟᱝ ᱨᱤᱴᱮᱱ ᱨᱮᱡᱟᱞᱴ ᱩᱰᱩᱠ ᱞᱮᱱ ᱛᱟᱦᱮᱱᱟ᱾ ᱯᱚᱨᱮ ᱠᱤᱪᱷᱩ ᱦᱚᱲ ᱠᱚ ᱱᱤᱭᱳᱜᱽ ᱞᱮᱫ ᱠᱚ ᱨᱮᱦᱚᱸ, ᱵᱟᱹᱠᱤ ᱯᱨᱟᱭ 200 ᱡᱚᱱ ᱦᱚᱲ ᱱᱤᱛ ᱫᱷᱟᱹᱵᱤᱡ ᱛᱮ ᱵᱟᱝ ᱠᱚ ᱱᱤᱭᱳᱜᱽ ᱟᱠᱟᱫ ᱠᱚᱣᱟ ᱪᱟᱹᱠᱨᱤ ᱨᱮ᱾ ᱪᱮᱫᱟᱜ ᱩᱱᱠᱩ ᱱᱤᱛ ᱫᱷᱟᱹᱵᱤᱡ ᱛᱮ ᱱᱤᱭᱳᱜᱽ ᱵᱟᱝ ᱠᱚ ᱧᱟᱢ ᱟᱠᱟᱫᱟ, ᱚᱱᱟ ᱵᱟᱰᱟᱭ ᱞᱟᱹᱜᱤᱫ ᱛᱮ ᱢᱟᱫᱽᱨᱟᱥᱟ ᱥᱟᱨᱵᱷᱤᱥ ᱠᱚᱢᱤᱥᱚᱱ ᱨᱮᱱ ᱪᱮᱭᱟᱨᱢᱮᱱ ᱥᱟᱶᱛᱮ ᱟᱭᱢᱟ ᱫᱷᱟᱣ ᱧᱟᱯᱟᱢ ᱨᱮᱱᱟᱜ ᱠᱚ ᱠᱩᱨᱩᱢᱩᱴᱩ ᱞᱮᱫ ᱨᱮᱦᱚᱸ, ᱩᱱᱠᱩ ᱥᱟᱶ ᱵᱟᱭ ᱧᱟᱯᱟᱢ ᱟᱠᱟᱱᱟ ᱪᱮᱭᱟᱨᱢᱮᱱ᱾ ᱟᱨ ᱚᱱᱟᱛᱮ ᱩᱱᱠᱩ ᱟᱹᱰᱤ ᱟᱭᱢᱟ ᱫᱷᱟᱣ ᱰᱟᱦᱟᱨ ᱨᱮ ᱟᱬᱜᱚ ᱠᱟᱛᱮ ᱠᱚ ᱦᱩᱞᱥᱟᱹᱭ ᱟᱠᱟᱫᱟ᱾ আপনাদের এই অনুভূতি আমাকেও স্পর্শ করে, কারণ দেখতে পাচ্ছি চোখের সামনে যে আপনারা বঞ্চিত যুবকের দল। তাই বলুন, আমাদের দ্বারা কী কী করা সম্ভব, আমরা আপনাদের সঙ্গে আছি। যদি বলেন গোটা দিন আপনাদের সঙ্গে অবস্থান করতে আমাকে, আমি গোটা দিন আপনাদের সঙ্গে অবস্থান করতে রাজি আছি। যদি বলেন কোর্টে যেতে আপনাদের হয়ে, আপনারা চলুন, আমরা আপনাদের কোর্টে নিয়ে যাচ্ছি। কিন্তু বাকি এ সরকার, যে সরকার বিবেকহীন সরকার, যে সরকারের অন্তরাত্মার জাগানোর ক্ষমতা বাংলার মানুষের নেই, যে সরকারের গায়ের চামড়া গন্ডারের চামড়ায় রূপান্তরিত হয়েছে, সমালোচনা যে সরকারকে স্পর্শ করে না, বিদ্ধ করে না, যদি করতো তাহলে গরু পাচারকারীকে বীরের সম্মান দেওয়ার কথা বলতো না। তাই সেই জায়গায় দাঁড়িয়ে লড়াই করতে হবে, সব রকমের লড়াই। সে লড়াই নিয়ম মেনে, সে লড়াই রাস্তায়, সে লড়াই প্রতিবাদে, যেভাবে হোক এই লড়াই চালিয়ে যেতে হবে। ᱟᱨ ᱟᱹᱰᱤ ᱟᱭᱢᱟ ᱫᱷᱟᱣ ᱜᱮ ᱟᱹᱰᱤ ᱜᱟᱱ ᱚᱯᱷᱤᱥ ᱨᱮᱜᱮ ᱠᱚ ᱪᱟᱞᱟᱣ ᱟᱠᱟᱱᱟ, ᱢᱮᱱᱠᱷᱟᱱ ᱩᱱᱠᱩᱣᱟᱜ ᱱᱤᱭᱳᱜᱽ ᱫᱚ ᱵᱟᱝ ᱦᱩᱭ ᱟᱠᱟᱱᱟ᱾ ᱥᱮ ᱪᱮᱫᱟᱜ ᱱᱤᱛ ᱫᱷᱟᱹᱵᱤᱡ ᱱᱤᱭᱳᱜᱽ ᱵᱟᱝ ᱦᱩᱭ ᱟᱠᱟᱱᱟ 200 ᱡᱚᱱ ᱦᱚᱲᱟᱜ, ᱚᱱᱟ ᱨᱮᱱᱟᱜ ᱥᱚᱴᱷᱤᱠ ᱛᱮᱞᱟ ᱦᱚᱸ ᱵᱟᱝ ᱠᱚ ᱧᱟᱢ ᱟᱠᱟᱫᱟ᱾ ᱚᱱᱟᱛᱮ ᱛᱮᱦᱮᱧ ᱩᱱᱠᱩ ᱥᱚᱞᱴ ᱞᱮᱠ ᱥᱤᱴᱤ ᱥᱮᱱᱴᱟᱨ ᱥᱩᱨ ᱨᱮ ᱫᱷᱚᱨᱱᱟ ᱨᱮᱠᱚ ᱫᱩᱲᱩᱵ ᱟᱠᱟᱱᱟ᱾ ᱪᱟᱹᱠᱨᱤ ᱨᱮ ᱱᱤᱭᱳᱜᱽ ᱥᱟᱶᱛᱮ 12 ᱫᱚᱯᱷᱟ ᱫᱟᱹᱵᱤ ᱟᱛᱮ ᱩᱱᱠᱩᱣᱟᱜ ᱱᱚᱣᱟ ᱦᱩᱞᱥᱟᱹᱭ ᱫᱚ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾